ᱜᱷᱚᱴᱟᱣ ᱟᱠᱟᱱᱟ᱾ ᱛᱚ ᱢᱟᱲᱟᱝ ᱨᱮ ᱟᱢᱟᱜ ᱧᱩᱛᱩᱢ? ᱥᱳᱢ ᱦᱟᱸᱥᱫᱟ᱾ ᱥᱳᱢ ᱦᱟᱸᱥᱫᱟ᱾ ᱛᱚ ᱡᱟᱦᱟᱸ ᱫᱚ ᱛᱮᱦᱮᱧ ᱪᱟᱞᱟᱣ ᱧᱤᱫᱟᱹ ᱵᱟᱹᱲᱤᱡ ᱜᱷᱚᱴᱚᱱᱟ ᱦᱩᱭ ᱠᱟᱱ ᱢᱤᱫᱴᱮᱱ, ᱱᱚᱣᱟᱢ ᱵᱟᱰᱟᱭ ᱜᱮᱭᱟ ᱥᱮ ᱵᱟᱝ? ᱵᱟᱰᱟᱭ, ᱵᱟᱰᱟᱭ ᱫᱚ᱾ ᱛᱚᱵᱮ ᱤᱱᱟᱹ ᱢᱟᱲᱟᱝ ᱠᱷᱚᱱ ᱮᱦᱚᱵ ᱠᱚ ᱞᱟᱹᱭᱟ, ᱛᱚᱵᱮ ᱱᱚᱰᱮ ᱜᱮ ᱢᱤᱫ ᱦᱚᱲ ᱜᱤᱛᱤᱡ ᱠᱟᱱ ᱛᱟᱦᱮᱸᱱᱟ᱾ ᱩᱱᱤ ᱦᱚᱲ ᱫᱚ ᱟᱫᱚ ᱪᱮᱫ ᱵᱟᱝ ᱚᱸᱰᱮ ᱦᱚᱸ ᱩᱱᱤ ᱧᱩᱨᱩᱜ ᱠᱟᱱᱛᱮ ᱤᱧ ᱦᱚᱸ ᱱᱚᱣᱟ ᱠᱚᱢᱟ ᱩᱱᱟᱹᱜ ᱢᱟ ᱵᱟᱝ᱾ ᱚᱱᱟ ᱵᱟᱵᱟ ᱩᱱᱤ ᱠᱚ ᱢᱮᱛᱟᱭ ᱠᱟᱱᱟ, "ᱢᱮᱱ ᱪᱟᱞᱟᱜ ᱢᱮ, ᱢᱮᱱ ᱪᱟᱞᱟᱜ ᱢᱮ", ᱵᱟᱝ ᱫᱚ ᱚᱸᱰᱮ ᱜᱤᱛᱤᱡ ᱞᱮᱱ, ᱵᱟᱝ ᱫᱚ ᱚᱸᱰᱮ ᱜᱮ ᱜᱤᱛᱤᱡ ᱠᱟᱱ ᱛᱟᱦᱮᱸ, ᱚᱦᱚᱧ ᱢᱮᱱ ᱫᱟᱲᱮᱭᱟᱜᱼᱟ᱾ ᱤᱧ ᱚᱱᱛᱮ ᱫᱚ ᱵᱟᱹᱧ ᱦᱮᱡᱼᱟ᱾ ᱛᱚ ᱚᱱᱠᱟ ᱤᱭᱟᱹᱭᱮᱱ ᱠᱷᱟᱡ ᱛᱚᱵᱮ ᱠᱷᱟᱡ ᱪᱮᱫ ᱪᱤᱠᱟᱹᱭᱮᱱᱟ? ᱩᱱᱠᱩ ᱚᱱᱠᱟᱭᱮᱱ ᱠᱷᱟᱡ ᱛᱚᱵᱮ ᱠᱷᱟᱡ ᱪᱮᱫ ᱪᱤᱠᱟᱹᱭᱮᱱᱟ? ᱛᱚ ᱩᱱᱤ ᱫᱚ ᱪᱟᱞᱟᱣ ᱮᱱᱟ᱾ ᱪᱟᱞᱟᱣ ᱠᱟᱛᱮ ᱛᱟᱭᱚᱢ ᱛᱮ ᱱᱩᱭ ᱱᱚᱰᱮ ᱢᱟᱹᱞᱤᱠ ᱡᱚᱱᱟᱜ ᱛᱮ ᱚᱠᱚᱭ ᱩᱱᱤ ᱦᱟᱺᱰᱤ ᱧᱩ ᱠᱟᱛᱮ ᱦᱮᱡ ᱟᱠᱟᱱᱟ᱾ ᱦᱟᱱᱛᱮ ᱠᱷᱚᱡ ᱦᱟᱺᱰᱤ ᱧᱩ ᱠᱟᱛᱮ ᱜᱮ ᱩᱱᱤ ᱞᱟᱜᱟ ᱧᱩ ᱠᱮᱫᱮᱭᱟᱭ᱾ ᱛᱤᱱᱟᱹᱜ ᱜᱟᱱ ᱧᱤᱫᱟᱹ? ᱧᱤᱫᱟᱹ 6:30 ᱵᱟᱡᱮ, 7 ᱵᱟᱡᱮ ᱚᱱᱠᱟ ᱜᱷᱩᱲᱤ ᱫᱚᱠᱚ ᱧᱮᱞ ᱵᱟᱲᱟᱭᱟ ᱮᱱᱛᱮ, ᱮᱱᱦᱚᱸ ᱩᱱᱤ ᱢᱮᱱᱛᱮ ᱞᱟᱹᱭᱮᱫ ᱠᱟᱱᱟ᱾ ᱛᱚ ᱚᱱᱠᱟᱭᱮᱱ ᱠᱷᱟᱡ ᱛᱚᱵᱮ ᱠᱷᱟᱡ ᱪᱮᱫ ᱪᱤᱠᱟᱹᱭᱮᱱᱟ? ᱚᱱᱠᱟᱭᱮᱱ ᱠᱷᱟᱡ ᱛᱚᱵᱮ ᱛᱟᱭᱚᱢ ᱛᱮ ᱩᱱᱤ ᱦᱚᱸ ᱦᱟᱺᱰᱤ ᱧᱩ ᱠᱟᱛᱮ ᱞᱟᱹᱴᱩ ᱞᱟᱹᱴᱩ ᱨᱚᱲ ᱫᱚ ᱪᱮᱫ ᱠᱚ ᱮᱢᱟᱱ ᱠᱚᱣᱟ, ᱟᱨ ᱩᱱᱤᱭᱟᱜ ᱜᱟᱞᱢᱟᱨᱟᱣ ᱫᱚ ᱚᱠᱚᱭ ᱟᱛᱮ ᱨᱮᱱᱟᱜ ᱟᱯᱱᱟᱨ ᱜᱮ ᱚᱥᱩᱵᱤᱫᱷᱟ, ᱩᱱᱤ ᱦᱚᱸ ᱦᱟᱱᱛᱮᱜ ᱠᱟᱱᱟ, ᱪᱟᱯᱟᱫᱚᱜ ᱠᱟᱱᱟ, ᱪᱤᱠᱟᱹᱜ ᱠᱟᱱᱟᱭ, ᱱᱚᱜᱼᱚᱭ ᱱᱚᱰᱮ ᱦᱟᱹᱥᱩᱭᱮᱫᱮᱭᱟ ᱵᱚᱞᱮ᱾ ᱟᱫᱚ ᱪᱮᱫ ᱱᱤᱛᱚᱜ ᱤᱧ ᱪᱤᱠᱟᱹᱣᱟ ᱢᱟ, ᱚᱱᱮ ᱚᱱᱠᱟ ᱠᱟᱱᱟ᱾ ᱛᱚ ᱚᱱᱠᱟ ᱞᱮᱠᱟ ᱫᱚ ᱛᱚᱵᱮ ᱠᱷᱟᱡ ᱪᱮᱫ ᱪᱤᱠᱟᱹᱭᱮᱱᱟ? ᱛᱚᱵᱮ ᱠᱷᱟᱡ ᱛᱟᱭᱱᱚᱢ ᱛᱮ ᱞᱟᱹᱴᱩ ᱞᱟᱹᱴᱩ ᱪᱮᱫ ᱠᱚᱪᱚᱭ ᱨᱚᱲ ᱫᱟᱭ, ᱨᱚᱲ ᱠᱚᱦᱚᱸ ᱢᱚᱡᱽ ᱛᱮ ᱵᱟᱝ ᱟᱸᱡᱚᱢᱚᱜ ᱠᱟᱱᱟ, ᱢᱮᱱᱠᱷᱟᱱ ᱮᱱᱦᱚᱸ ᱨᱚᱲ ᱨᱚᱲ ᱛᱟᱭᱚᱢ ᱛᱮ ᱟᱫᱚ ᱟᱞᱮ ᱦᱚᱸ ᱴᱷᱤᱠ ᱚᱱᱠᱟ ᱜᱤᱛᱤᱡ ᱠᱟᱛᱮ ᱡᱟᱹᱯᱤᱫ ᱦᱚᱸᱞᱮ ᱡᱟᱹᱯᱤᱫ ᱠᱮᱫᱟ᱾ ᱩᱱ ᱥᱚᱢᱚᱭ ᱨᱮ ᱚᱱᱟ ᱜᱷᱚᱴᱚᱱᱟ ᱜᱷᱚᱴᱟᱣ ᱮᱱᱟ᱾ ᱢᱟᱱᱮ ᱟᱞᱮ ᱛᱷᱚᱲᱟ ᱞᱮ ᱞᱟᱛᱟᱨ ᱧᱚᱜ ᱜᱮᱭᱟ, ᱪᱮᱫ ᱵᱟᱝ ᱠᱚ ᱪᱤᱠᱟᱹᱭᱟ, ᱪᱮᱫ ᱵᱟᱝ ᱵᱟᱠᱚ ᱪᱤᱠᱟᱹᱭᱟ᱾ ᱢᱮᱱᱠᱷᱟᱱ ᱞᱟᱦᱟ ᱧᱚᱜ ᱫᱚᱞᱮ ᱟᱸᱡᱚᱢ ᱧᱚᱜ ᱞᱮᱫ ᱜᱮᱭᱟ ᱠᱟᱹᱣᱢᱟᱹ, ᱟᱞᱮ ᱮᱴᱟᱜ ᱥᱮᱫ ᱦᱤᱡᱩᱜ ᱪᱟᱞᱟᱜ ᱥᱚᱢᱚᱭ᱾ ᱛᱤᱱᱟᱹᱜ ᱞᱟᱦᱟ? ᱤᱱᱟᱹ ᱯᱤᱪᱷᱮ 6 ᱵᱟᱡᱮ ᱜᱟᱱ ᱥᱚᱢᱚᱭ᱾ ᱟᱫᱚ ᱩᱱ ᱥᱚᱢᱚᱭ ᱫᱚᱠᱚ ᱠᱟᱹᱣᱢᱟᱹᱜ ᱠᱟᱱ ᱛᱟᱦᱮᱸᱫ ᱜᱮᱭᱟ, ᱩᱱᱤ ᱦᱚᱸ ᱞᱚᱰ ᱜᱮ ᱛᱟᱦᱮᱸ ᱠᱟᱱᱟ᱾ ᱜᱚᱜᱚ ᱡᱚᱱᱟ ᱛᱟᱹᱠᱤᱱ ᱠᱤᱱ ᱨᱚᱯᱚᱲᱚᱜ ᱠᱟᱱ ᱛᱟᱦᱮᱸᱜᱼᱟ᱾ ᱟᱫᱚ ᱛᱟᱭᱱᱚᱢ ᱛᱮ ᱵᱟᱝ ᱠᱤᱱ ᱪᱮᱫ ᱪᱤᱠᱟᱹᱭᱟ, ᱟᱞᱮ ᱦᱚᱸ ᱜᱷᱟᱨᱚᱸᱡᱽ ᱛᱮ ᱪᱟᱞᱟᱣ ᱠᱟᱛᱮ ᱡᱚᱢ ᱵᱟᱲᱟ ᱠᱟᱛᱮ ᱜᱤᱛᱤᱡ ᱡᱤᱨᱟᱹᱣ ᱮᱱᱟᱞᱮ᱾ ᱟᱞᱮ ᱫᱚ ᱚᱱᱟ ᱠᱚ ᱜᱷᱚᱴᱚᱱᱟ ᱫᱚ ᱵᱟᱞᱮ ᱵᱟᱰᱟᱭᱟ, ᱚᱠᱚᱭ ᱥᱮᱫ ᱠᱚ ᱪᱮᱫ ᱦᱩᱭᱱᱟ ᱪᱮᱫ ᱵᱟᱝ ᱦᱩᱭᱱᱟ ᱵᱟᱞᱮ ᱵᱟᱰᱟᱭ ᱠᱟᱱᱟ᱾ ᱛᱚ ᱢᱤᱫᱴᱮᱱ ᱠᱩᱠᱞᱤ ᱨᱟᱠᱟᱵᱚᱜ ᱠᱟᱱᱟ, ᱱᱚᱣᱟ ᱯᱩᱞᱤᱥ ᱠᱚᱠᱚ ᱪᱤᱞᱤ ᱠᱚᱠᱚ ᱦᱤᱡᱩᱜ ᱠᱟᱱᱟ, ᱛᱚ ᱫᱤᱱ ᱨᱮᱦᱚᱸ ᱟᱯᱮ ᱠᱷᱚᱵᱚᱨ ᱠᱚ ᱵᱟᱯᱮ ᱦᱟᱛᱟᱣ ᱞᱮᱫᱟ? ᱚᱱᱟ ᱠᱚᱫᱚ ᱵᱟᱞᱮ ᱞᱟᱹᱭ ᱫᱟᱲᱮᱭᱟᱜᱼᱟ᱾ ᱡᱟᱦᱟᱸ ᱛᱮᱦᱮᱧ ᱱᱚᱰᱮ ᱟᱹᱰᱤ ᱵᱚᱛᱚᱨᱟᱱ ᱜᱷᱚᱴᱚᱱᱟ ᱥᱮ ᱚᱢᱟᱱᱚᱵᱤᱭᱚ ᱜᱷᱚᱴᱚᱱᱟ ᱦᱩᱭᱱᱟ, ᱡᱟᱦᱟᱸ ᱫᱚ ᱢᱤᱫ ᱦᱚᱲ ᱠᱚ ᱢᱟᱜ ᱠᱮᱫᱮᱭᱟ, ᱛᱚ ᱱᱚᱣᱟ ᱵᱤᱥᱚᱭ ᱛᱮ ᱪᱮᱫ ᱮᱢ ᱵᱟᱰᱟᱭ ᱜᱮᱭᱟ? ᱢᱟᱲᱟᱝ ᱨᱤᱧ ᱞᱟᱹᱭ ᱠᱮᱭᱟ ᱵᱚᱞᱮ, ᱤᱧ ᱫᱚ ᱱᱚᱣᱟ ᱟᱹᱛᱩ ᱨᱮᱱ ᱫᱚ ᱵᱟᱝ ᱠᱟᱱᱟ ᱛᱮᱦᱮᱧ ᱫᱚ᱾ ᱚᱠᱟ ᱨᱮᱱ? ᱟᱫᱚ ᱦᱟᱱᱟ ᱱᱟᱠᱷᱟ ᱨᱮᱱ ᱠᱟᱹᱱᱟᱹᱧ᱾ ᱡᱟᱱᱟᱢ ᱚᱲᱟᱜ ᱫᱚ ᱢᱚᱦᱟ ᱴᱚᱞᱟ ᱜᱮ᱾ ᱟᱪᱪᱷᱟ᱾ ᱟᱫᱚ ᱮᱱᱟᱱᱚᱜ ᱢᱟᱹᱡᱷᱤ ᱦᱟᱲᱟᱢ ᱦᱟᱱᱛᱮ ᱠᱚ ᱦᱮᱡ ᱮᱱᱟ ᱛᱚ᱾ ᱟᱫᱚ ᱢᱚᱡᱽ ᱜᱮᱞᱤᱧ ᱜᱟᱯᱟᱞᱢᱟᱨᱟᱣ ᱵᱟᱲᱟ ᱠᱮᱫᱟ, ᱚᱠᱟ ᱠᱷᱚᱱ ᱦᱤᱡᱩᱜ ᱠᱟᱱᱟ᱾ ᱟᱫᱚ ᱞᱟᱹᱭ ᱱᱚᱝᱠᱟ ᱱᱚᱝᱠᱟ ᱜᱷᱚᱴᱚᱱᱟ ᱦᱩᱭ ᱠᱟᱱᱟ, ᱛᱚ ᱠᱚ ᱦᱚᱦᱚ ᱠᱟᱣᱫᱤᱧᱟ᱾ ᱦᱳᱭ, ᱛᱚᱵᱮᱧ ᱪᱟᱞᱟᱣ ᱞᱮᱱ ᱜᱮ᱾ ᱚᱱᱟ ᱛᱮᱞᱤᱧ ᱦᱮᱡ ᱮᱱᱟ᱾ ᱟᱫᱚ ᱤᱱᱟᱹ ᱦᱟᱹᱵᱤᱡ ᱜᱮ ᱵᱟᱰᱟᱭ, ᱠᱷᱟᱹᱞᱤ ᱠᱚ ᱞᱟᱹᱭᱫᱟ ᱯᱩᱞᱤᱥ ᱠᱚ ᱦᱮᱡ ᱠᱟᱱᱟ, ᱚᱱᱠᱟ ᱚᱱᱠᱟ ᱢᱟᱜ ᱵᱟᱲᱟᱣ ᱠᱟᱱᱟ ᱠᱚ᱾ ᱤᱱᱟᱹ ᱦᱟᱹᱵᱤᱡ ᱜᱮ ᱞᱟᱹᱭ ᱫᱟᱲᱮᱭᱟᱜ ᱠᱟᱱᱟ ᱤᱧ᱾ ᱪᱮᱫ ᱮᱢ ᱵᱟᱲᱟᱭᱟ ᱱᱚᱣᱟ ᱵᱤᱥᱚᱭ ᱛᱮ? ᱱᱚᱣᱟ ᱵᱤᱥᱚᱭ ᱛᱮ ᱛᱮᱦᱮᱧ ᱟᱞᱮ ᱴᱚᱞᱟ ᱨᱮ ᱠᱟᱱ ᱜᱮᱭᱟ, ᱟᱨ ᱴᱚᱞᱟ ᱠᱷᱚᱡ ᱵᱷᱮᱜᱟᱨ ᱜᱮᱭᱟ᱾ ᱴᱚᱞᱟ ᱠᱷᱚᱡ ᱵᱷᱮᱜᱟᱨ ᱜᱮᱛᱮ ᱛᱮᱦᱮᱧ ᱪᱮᱫ ᱪᱤᱠᱟᱹᱣ ᱠᱟᱱᱟ, ᱱᱚᱣᱟ ᱯᱟᱥᱮᱡ ᱟᱞᱮ ᱛᱮᱦᱮᱧ ᱵᱟᱞᱮ ᱵᱟᱰᱟᱭ ᱟᱠᱟᱫᱼᱟ ᱚᱠᱚᱭᱴᱟᱜ᱾ ᱟᱢ ᱫᱚ ᱱᱚᱰᱮᱱᱤᱡ ᱠᱟᱱ ᱜᱮᱭᱟᱢ? ᱦᱮᱸ, ᱱᱚᱰᱮᱱᱤᱡ ᱠᱟᱱ᱾ ᱪᱮᱫ ᱛᱟᱢ ᱧᱩᱛᱩᱢ? ᱢᱟᱹᱡᱷᱤ ᱠᱟᱹᱱᱟᱹᱧ᱾ ᱧᱩᱛᱩᱢ? ᱢᱟᱹᱡᱷᱤ ᱠᱟᱱ ᱜᱤᱭᱟᱹᱧ, ᱢᱟᱹᱡᱷᱤ ᱛᱮᱫ ᱧᱩᱛᱩᱢ᱾ ᱯᱟᱹᱨᱤᱥ ᱫᱚ? ᱦᱟᱸᱥᱫᱟ᱾